ᱦᱟᱭ ᱜᱟᱛᱮ ᱠᱚ, ᱛᱚ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱦᱩᱭᱩᱜ ᱠᱟᱱᱟ ᱯᱨᱳᱜᱨᱟᱢ ᱫᱚᱥᱟᱨ ᱫᱤᱱ ᱠᱟᱱᱟ᱾ ᱱᱚᱜᱼᱚᱭ ᱥᱟᱹᱛ ᱥᱟᱯᱲᱟᱣ ᱠᱟᱱᱟᱞᱮ, ᱡᱮᱦᱮᱛᱩ ᱡᱚᱛᱚ ᱦᱚᱲ ᱜᱮ ᱱᱩᱠᱩ ᱢᱟᱹᱭ ᱛᱟᱠᱚ ᱢᱮᱱᱟᱜ ᱠᱚᱣᱟ ᱟᱨ ᱱᱩᱠᱩ ᱠᱚ ᱞᱟᱹᱭᱫᱟ ᱠᱟᱹᱴᱤᱡ ᱥᱚᱨᱴ ᱵᱷᱤᱰᱤᱭᱳ ᱵᱚᱱ ᱵᱮᱱᱟᱣᱟ᱾ ᱟᱠᱚ ᱦᱚᱸᱠᱚ ᱪᱟᱞᱟᱜᱼᱟ ᱦᱟᱸᱜ ᱛᱟᱨᱟᱥᱤᱧ ᱠᱷᱟᱱ ᱜᱮ, ᱟᱨ ᱱᱤᱛᱚᱜ ᱫᱚ ᱛᱤᱠᱤᱱ ᱠᱟᱱᱟ, ᱛᱚ ᱚᱱᱟ ᱠᱷᱟᱹᱛᱤᱨ ᱜᱮ ᱱᱚᱜᱼᱚᱭ ᱦᱮᱡ ᱦᱩᱭ ᱠᱟᱱᱟ ᱟᱨ ᱱᱚᱜᱼᱚᱭ ᱥᱟᱹᱛ ᱥᱟᱯᱲᱟᱣ ᱠᱟᱱᱟᱞᱮ᱾ ᱴᱷᱤᱠ ᱜᱮᱭᱟ, ᱪᱚᱞᱚ ᱛᱚᱵᱮ ᱦᱟᱹᱭ ᱯᱷᱟᱹᱭ ᱜᱮ ᱵᱷᱤᱰᱤᱭᱳ ᱠᱚᱞᱮ ᱵᱮᱱᱟᱣ ᱜᱚᱫ ᱞᱮᱜᱮ᱾ ᱛᱚ ᱡᱚᱛᱚ ᱞᱮ ᱨᱮᱰᱤ ᱠᱟᱱᱟ, ᱛᱚ ᱧᱮᱞ ᱛᱟᱵᱚᱱ ᱯᱮ ᱦᱟᱸᱜ ᱟᱨ ᱥᱚᱨᱴ ᱵᱷᱤᱰᱤᱭᱳ ᱠᱚ ᱵᱮᱱᱟᱣ ᱟᱞᱮ᱾ ᱟᱨ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱫᱚᱦᱚ ᱠᱟᱜ ᱯᱮ, ᱪᱮᱫᱠᱟ ᱞᱮ ᱫᱟᱲᱮᱭᱟᱜ ᱠᱟᱱᱟ ᱥᱮ ᱵᱟᱞᱮ ᱫᱟᱲᱮᱭᱟᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱛᱟᱵᱚᱱ ᱯᱮ, ᱠᱟᱹᱡ ᱵᱷᱤᱰᱤᱭᱳ ᱞᱮ ᱵᱮᱱᱟᱣ ᱵᱟᱲᱟ ᱞᱮᱜᱮ᱾ ᱟᱨ ᱫᱷᱤᱱᱟᱹᱝ ᱛᱟᱨᱟᱥᱤᱧ ᱫᱚ ᱱᱩᱠᱩ ᱢᱟᱹᱭ ᱛᱟᱠᱚ ᱠᱚ ᱪᱟᱞᱟᱜᱼᱟ, ᱛᱚ ᱚᱱᱟ ᱠᱷᱟᱹᱛᱤᱨ ᱜᱮ᱾ ᱵᱮᱱᱟᱣ ᱫᱟᱞᱮ ᱵᱷᱤᱰᱤᱭᱳ᱾ ᱦᱮᱸ, ᱵᱮᱱᱟᱣ ᱫᱟᱞᱮ ᱵᱷᱤᱰᱤᱭᱳ᱾ ᱟᱨ ᱦᱚᱞᱟ ᱠᱚ ᱦᱮᱡ ᱫᱚᱦᱚ ᱟᱠᱟᱱᱟ᱾ ᱦᱚᱞᱟ ᱫᱚᱞᱮ ᱪᱟᱞᱟᱣ ᱞᱮᱱ ᱛᱟᱦᱮᱸᱜᱼᱟ ᱯᱨᱳᱜᱨᱟᱢ ᱧᱮᱞ᱾ ᱦᱮᱸ᱾ ᱢᱟ ᱪᱚᱞᱚ᱾ ᱢᱟ᱾ ᱛᱚ ᱜᱟᱛᱮ ᱠᱚ, ᱱᱚᱜᱼᱚᱭ ᱦᱩᱭᱱᱟ, ᱟᱨ ᱢᱟᱱᱮ ᱥᱚᱨᱴ ᱵᱷᱤᱰᱤᱭᱳ ᱠᱚ ᱠᱟᱹᱴᱤᱡ ᱠᱚᱨᱟᱣ ᱦᱩᱭᱱᱟ᱾ ᱛᱚ ᱪᱮᱫᱠᱟ ᱞᱮ ᱠᱚᱨᱟᱣ ᱠᱟᱫᱟ ᱤᱧ ᱦᱚᱸ ᱵᱟᱹᱧ ᱵᱟᱲᱟᱭᱟ, ᱛᱚ ᱧᱮᱞ ᱛᱟᱵᱚᱱ ᱯᱮ ᱦᱟᱸᱜ᱾ ᱛᱚ ᱟᱲᱟᱜ ᱦᱩᱭᱩᱜᱼᱟ ᱦᱟᱸᱜ, ᱟᱨ ᱪᱮᱫ ᱠᱚ ᱞᱟᱹᱭᱟ, ᱱᱤᱛᱚᱜ ᱫᱚᱧ ᱪᱟᱞᱟᱜ ᱠᱟᱱᱟ᱾ ᱟᱨ 2ᱴᱟ ᱵᱟᱡᱟᱣ ᱮᱱᱟ, ᱟᱹᱰᱤ ᱜᱮ ᱫᱮᱨᱤᱭᱮᱱᱟ᱾ ᱛᱚ ᱵᱟᱹᱵᱩᱧ ᱵᱟᱹᱜᱤ ᱠᱟᱫᱮᱭᱟ ᱦᱟᱸᱰᱮ, ᱛᱚ ᱡᱟᱹᱯᱤᱫ ᱫᱟᱭ ᱢᱚᱱᱮ ᱦᱚᱭ ᱟᱡ ᱵᱟᱵᱟ ᱴᱷᱮᱱ᱾ ᱛᱮᱦᱮᱧ ᱫᱚ ᱟᱡ ᱵᱟᱵᱟ ᱵᱟᱭ ᱪᱟᱞᱟᱣ ᱠᱟᱱᱟ ᱰᱤᱭᱩᱴᱤ᱾ ᱛᱚ ᱴᱷᱤᱠ ᱜᱮᱭᱟ, ᱪᱚᱞᱚ ᱢᱟᱹᱭ ᱛᱟᱠᱚ, ᱱᱩᱠᱤᱱ ᱢᱟᱢᱟ ᱨᱮᱱ ᱠᱩᱲᱤ ᱜᱤᱫᱽᱨᱟᱹ, ᱩᱱᱠᱤᱱ ᱠᱤᱱ ᱪᱟᱞᱟᱜ ᱟᱹᱠᱤᱱ ᱥᱮ ᱵᱟᱹᱠᱤᱱ ᱪᱟᱞᱟᱜᱼᱟ ᱦᱟᱸᱜ ᱵᱟᱹᱧ ᱵᱟᱲᱟᱭᱟ, ᱫᱟᱠᱟ ᱦᱟᱸᱜ ᱟᱹᱣᱨᱤ ᱠᱤᱱ ᱡᱚᱢᱟ᱾ ᱛᱚ ᱛᱮᱦᱮᱧ ᱛᱟᱨᱟᱥᱤᱧ ᱩᱱᱠᱤᱱ ᱪᱟᱞᱟᱜ ᱨᱮᱱᱟᱜ ᱠᱟᱛᱷᱟ ᱠᱟᱱᱟ᱾ ᱛᱚ ᱴᱷᱤᱠ ᱜᱮᱭᱟ, ᱛᱚᱵᱮ ᱤᱧ ᱦᱚᱸᱧ ᱪᱟᱞᱟᱣ ᱞᱮᱱ ᱜᱮ ᱟᱫᱚ᱾ ᱵᱟᱹᱠᱤᱱ ᱪᱟᱞᱟᱜᱼᱟ, ᱢᱮᱞᱟ ᱠᱤᱱ ᱧᱮᱞᱟ᱾ ᱚ, ᱢᱮᱞᱟ ᱧᱮᱞ᱾ ᱡᱩᱫᱤ ᱦᱟᱸᱜ ᱵᱟᱹᱠᱤᱱ ᱪᱟᱞᱟᱜ ᱠᱷᱟᱱ, ᱛᱟᱦᱞᱮ ᱢᱮᱞᱟ ᱧᱮᱞ ᱞᱮ ᱪᱟᱞᱟᱜᱼᱟ᱾ ᱯᱷᱳᱴᱳᱭ ᱢᱮᱥᱮ᱾ ᱟᱨ ᱱᱚᱜᱼᱚᱭ ᱱᱤᱛᱚᱜ ᱛᱟᱨᱟᱥᱤᱧ ᱪᱟᱞᱟᱜ ᱠᱟᱱᱟᱞᱮ ᱢᱮᱞᱟ ᱧᱮᱞ᱾ ᱟᱨ ᱱᱩᱠᱤᱱ ᱢᱟᱹᱭ ᱛᱟᱹᱠᱤᱱ ᱚᱲᱟᱜ ᱠᱤᱱ ᱪᱟᱞᱟᱜᱼᱟ ᱢᱮᱱᱛᱮ, ᱛᱚ ᱵᱟᱹᱠᱤᱱ ᱪᱟᱞᱟᱣ ᱞᱮᱱᱟ᱾ ᱛᱮᱦᱮᱧ ᱫᱚᱞᱮ ᱢᱮᱛᱟ ᱠᱤᱱ ᱠᱟᱱᱟ ᱢᱮᱞᱟ ᱵᱚᱱ ᱧᱮᱞᱟ᱾ ᱦᱚᱞᱟ ᱫᱚ ᱯᱨᱳᱜᱨᱟᱢ ᱠᱤᱱ ᱧᱮᱞ ᱟᱠᱟᱫᱼᱟ, ᱛᱮᱦᱮᱧ ᱫᱚ ᱢᱮᱞᱟ ᱞᱮ ᱧᱮᱞᱟ᱾ ᱢᱮᱞᱟ ᱞᱮ ᱧᱮᱞ ᱦᱚᱪᱚᱭᱮᱫ ᱠᱤᱱᱟ᱾ ᱢᱮᱞᱟ ᱵᱟᱞᱮ ᱧᱮᱞ ᱫᱟᱲᱮ ᱠᱟᱫᱟ᱾ ᱦᱮᱸ, ᱦᱚᱞᱟ ᱫᱚ ᱢᱮᱞᱟ ᱫᱚᱢᱮ ᱵᱷᱤᱲ ᱛᱟᱦᱮᱸ ᱠᱟᱱᱟ ᱛᱚ, ᱟᱨ ᱢᱮᱞᱟ ᱥᱩᱨ ᱨᱮᱜᱮ ᱚᱸᱰᱮ ᱜᱮ ᱥᱴᱮᱡᱽ ᱛᱟᱦᱮᱸ ᱠᱟᱱᱟ, ᱛᱚ ᱚᱸᱰᱮ ᱜᱮ ᱯᱨᱳᱜᱨᱟᱢ ᱦᱩᱭᱱᱟ ᱢᱮᱞᱟ ᱥᱩᱨ ᱨᱮᱜᱮ᱾ ᱟᱨ ᱩᱱᱫᱚ ᱢᱮᱞᱟᱢ ᱧᱮᱞᱟ ᱥᱮ ᱦᱟᱱᱟᱢ ᱤᱭᱟᱹ ᱯᱨᱳᱜᱨᱟᱢᱮᱢ ᱧᱮᱞᱟ? ᱮᱭ ᱢᱟ, ᱡᱟᱦᱟᱱᱟᱜ ᱜᱮ ᱞᱟᱹᱭ ᱯᱮ, ᱞᱟᱹᱭ ᱢᱮᱞᱟ ᱧᱮᱞ ᱞᱮ ᱪᱟᱞᱟᱜ ᱠᱟᱱᱟ, ᱞᱟᱹᱭ ᱯᱮ᱾ ᱢᱮᱞᱟ ᱧᱮᱞ, ᱱᱚᱜᱼᱚᱭ ᱢᱮᱞᱟ ᱧᱮᱞ ᱞᱮ ᱪᱟᱞᱟᱜ ᱠᱟᱱᱟ᱾ ᱵᱟᱡᱟᱨ ᱞᱮ ᱪᱟᱞᱟᱜ ᱠᱟᱱᱟ᱾ ᱵᱟᱡᱟᱨ ᱦᱚᱸ ᱟᱨᱠᱤ, ᱵᱟᱡᱟᱨ ᱦᱚᱸᱞᱮ ᱵᱟᱡᱟᱨ ᱛᱟᱨᱟᱭᱟ᱾ ᱢᱮᱞᱟ ᱧᱮᱞ ᱦᱚᱸ, ᱵᱟᱡᱟᱨ ᱦᱚᱸ, ᱵᱟᱡᱟᱨ ᱦᱚᱸ, ᱡᱚᱛᱚ ᱜᱮ᱾ ᱡᱚᱛᱚ ᱜᱮᱞᱮ᱾ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱠᱷᱟᱹᱞᱤ ᱵᱟᱡᱟᱨ ᱜᱮ ᱪᱟᱞᱟᱜ ᱠᱚ᱾ ᱛᱟᱦᱞᱮ ᱟᱞᱚᱢ ᱦᱟᱛᱟᱣᱟ ᱪᱮᱫ ᱦᱚᱸ ᱢᱮᱞᱟ ᱨᱮ᱾ ᱦᱟᱱᱮ ᱱᱩᱭ ᱦᱚᱯᱚᱱ ᱦᱚᱯᱚᱱ ᱤᱭᱟᱹ᱾ ᱯᱷᱟᱞᱛᱩ ᱜᱮᱭᱟ᱾ ᱵᱟᱝ ᱯᱷᱟᱞᱛᱩᱣᱟ ᱢᱮᱞᱟ ᱫᱚ᱾ ᱦᱮᱸ? ᱵᱟᱝ ᱯᱷᱟᱞᱛᱩ ᱜᱮᱭᱟ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱪᱮᱫ? ᱱᱩᱠᱩ ᱦᱟᱛᱟᱣᱮᱫ ᱛᱟᱞᱮᱭᱟ ᱠᱚ᱾ ᱫᱚᱢᱮ ᱵᱮᱥᱛᱚ ᱡᱚᱛᱚ ᱦᱚᱲ ᱜᱮ ᱦᱟᱛᱟᱣ ᱨᱮ᱾ ᱪᱮᱫ ᱠᱟᱱᱟ ᱢᱟ ᱱᱚᱣᱟ ᱠᱚᱫᱚ? ᱚ, ᱤᱭᱟᱹ, ᱚᱱᱟ ᱴᱟᱹᱴᱭᱟᱹ ᱠᱚ ᱧᱮᱞ ᱵᱤᱱ ᱥᱮ, ᱴᱟᱹᱴᱭᱟᱹ ᱠᱚ᱾ ᱪᱮᱫ ᱱᱚᱣᱟ ᱫᱚ? ᱱᱚᱝᱠᱟ ᱦᱟᱛᱟᱣ ᱯᱞᱮᱴ, ᱚᱱᱟ ᱯᱞᱮᱴ, ᱚᱱᱟ ᱯᱞᱮᱴ ᱠᱚ᱾ এগুলো সব 15 টাকা না? আর কতদিন থাকবে মেলা? আর তোমার কালকের দিনটা থাকছি, এরপর যদি কমিটি বলে তাহলে ও, উঠতে হবে। পর্যন্ত থাকবো, না হলে যদি ᱱᱩᱭ ᱞᱩᱛᱩᱨ ᱨᱮᱱᱟᱜ ᱧᱮᱞ ᱨᱮ ᱵᱮᱥᱛᱚ ᱠᱟᱱᱟᱭ, ᱛᱚ ᱪᱮᱫ ᱦᱚᱸ ᱵᱟᱭ ᱠᱩᱥᱤᱭᱟᱜ ᱠᱟᱱᱟ᱾ ᱢᱟ ᱢᱟᱹᱭ ᱞᱟᱹᱭ ᱢᱮ, ᱪᱮᱫ ᱠᱚ ᱚᱱᱟᱢ ᱠᱩᱥᱤᱭᱟᱜ ᱠᱟᱱᱟ? ᱞᱩᱛᱩᱨ ᱨᱮᱱᱟᱜ ᱤᱧ ᱦᱟᱛᱟᱣ ᱞᱟᱹᱜᱤᱫᱼᱟ, ᱞᱩᱛᱩᱨ ᱨᱮᱱᱟᱜ ᱜᱤᱧ ᱧᱮᱞ ᱮᱫᱟ᱾ ᱞᱩᱛᱩᱨ ᱨᱮᱱᱟᱜ ᱠᱚᱞᱮ ᱧᱮᱞ ᱮᱫᱟ, ᱚᱠᱟᱴᱟᱜ ᱞᱮ ᱦᱟᱛᱟᱣᱟ, ᱵᱩᱡᱷᱟᱹᱣ ᱜᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱢᱟᱱᱮ ᱡᱚᱛᱚ ᱜᱮ 40 ᱴᱟᱠᱟ ᱱᱚᱰᱮ ᱫᱚ᱾ ᱱᱚᱰᱮ ᱫᱚ ᱡᱚᱛᱚ 40 ᱴᱟᱠᱟ ᱱᱚᱝᱠᱟ᱾ ᱡᱮᱢᱚᱱ ᱦᱚᱸᱜᱼᱚᱭ ᱱᱚᱣᱟ ᱠᱚ ᱵᱷᱟᱜᱮ ᱧᱮᱞᱚᱜ ᱠᱟᱱᱟ᱾ ᱦᱳᱭ, ᱚᱱᱟ ᱠᱚᱦᱚᱸ᱾ ᱤᱧ ᱦᱚᱸ ᱚᱱᱟ ᱠᱚ ᱟᱹᱰᱤ ᱪᱮᱦᱨᱟᱧ ᱧᱮᱞ ᱮᱫᱟ᱾ ᱦᱳᱭ, ᱦᱚᱸᱜᱼᱚ ᱱᱚᱝᱠᱟ᱾ ᱱᱟᱠᱩ ᱧᱮᱞ ᱠᱚᱯᱮ ᱪᱮᱫᱠᱟ ᱠᱚ ᱵᱮᱥᱛᱚ ᱠᱟᱱᱟ ᱵᱟᱪᱷᱟᱣ ᱨᱮ᱾ ᱪᱮᱫ ᱠᱚᱠᱚ ᱦᱟᱛᱟᱣ ᱡᱚᱝ ᱠᱟᱱᱟ᱾ ᱟᱨ ᱩᱱᱫᱤᱱ ᱢᱟ ᱤᱧ ᱢᱟ ᱮᱠᱞᱟ ᱮᱠᱞᱟ ᱜᱤᱧ ᱧᱮᱞ ᱠᱟᱜ ᱢᱮᱞᱟ, ᱟᱨ ᱛᱮᱦᱮᱧ ᱫᱚ ᱢᱟᱹᱭ ᱛᱟᱠᱚ ᱥᱟᱞᱟᱜ ᱤᱧ ᱧᱮᱞᱮᱜᱼᱟ᱾ ᱚᱱᱟ ᱤᱭᱟᱹ ᱠᱟᱞᱟᱨ ᱜᱮ ᱵᱷᱟᱜᱮ᱾ ᱚᱱᱟ ᱠᱟᱞᱟᱨ ᱜᱮ ᱵᱷᱟᱜᱮ᱾ ᱡᱷᱩᱢᱠᱟ ᱠᱚ ᱧᱮᱞ ᱠᱮᱫᱟ᱾ ᱟᱫᱚ ᱪᱟᱵᱟᱜᱼᱟ ᱦᱟᱸᱜ ᱢᱮᱞᱟ, ᱛᱮᱦᱮᱧ ᱜᱮ ᱫᱟᱬᱟ ᱡᱚᱝ ᱠᱟᱱᱟ᱾ ᱪᱟᱵᱟᱜᱼᱟ ᱟᱫᱚ ᱦᱟᱸᱜ᱾ ᱱᱚᱜᱼᱚᱭ ᱚᱲᱟᱜ ᱦᱮᱡ ᱦᱩᱭᱱᱟ ᱢᱮᱞᱟ ᱧᱮᱞ ᱠᱷᱚᱱᱟᱜ᱾ ᱢᱮᱞᱟ ᱦᱚᱸ ᱧᱮᱞ ᱦᱚᱸ ᱧᱮᱞ, ᱟᱨ ᱵᱟᱡᱟᱨ ᱦᱚᱸᱞᱮ ᱵᱟᱡᱟᱨ ᱛᱟᱨᱟ ᱠᱮᱜᱼᱟ᱾ ᱢᱟᱹᱭ ᱛᱟᱠᱚ ᱫᱚᱠᱚ ᱪᱟᱞᱟᱣ ᱮᱱᱟ, ᱟᱨ ᱟᱞᱮ ᱫᱚ ᱱᱚᱜᱼᱚᱭ ᱵᱮᱜᱽ ᱯᱩᱨᱟᱹ ᱱᱚᱣᱟ ᱨᱮᱜᱮ ᱡᱷᱚᱛᱚ ᱢᱮᱱᱟᱜᱼᱟ᱾ ᱵᱟᱹᱵᱩᱣᱟᱜ ᱠᱷᱮᱞᱱᱟ ᱢᱮᱞᱱᱟ, ᱦᱟᱱᱟ ᱱᱟᱣᱟ ᱢᱮᱞᱟ ᱨᱮᱱᱟᱜ᱾ ᱱᱚᱝᱠᱟ ᱦᱟᱛᱟᱣ ᱠᱮᱫ ᱜᱮ᱾ ᱛᱚ ᱦᱚᱨᱮᱠ ᱢᱟᱞ ᱚᱱᱟ ᱵᱟᱠᱚ ᱫᱚᱦᱚ ᱠᱟᱜᱼᱟ, ᱦᱚᱨᱮᱠ ᱢᱟᱞ 15 ᱴᱟᱠᱟ, 7 ᱴᱟᱠᱟ, ᱛᱚ ᱚᱸᱰᱮ ᱜᱮ ᱠᱤᱪᱷᱩ ᱦᱟᱛᱟᱣ ᱦᱩᱭ ᱠᱟᱱᱟ, ᱚᱱᱟ ᱠᱷᱩᱪᱨᱟᱹ ᱠᱷᱩᱪᱨᱟᱹ ᱡᱤᱱᱤᱥ᱾ ᱟᱨ ᱱᱚᱜᱼᱚᱭ ᱧᱮᱞ ᱯᱮ, ᱛᱚ ᱵᱟᱹᱵᱩ ᱛᱟᱹᱞᱤᱧ ᱪᱟᱣᱢᱤᱱ ᱞᱤᱧ ᱟᱹᱜᱩ ᱛᱟᱨᱟ ᱠᱟᱣᱱᱟ᱾ ᱛᱚ ᱱᱚᱣᱟ ᱜᱮ ᱱᱤᱛᱚᱜ ᱡᱚᱢ ᱦᱩᱭᱩᱜ ᱠᱟᱱᱟ ᱞᱚᱞᱚ ᱞᱚᱞᱚ᱾ ᱟᱨ ᱟᱡ ᱫᱚ ᱮᱜᱽ ᱨᱳᱞ ᱩᱱᱤ ᱡᱚᱢ ᱫᱟᱭ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾